ᱦᱟᱭ ᱦᱮᱞᱳ ᱥᱟᱱᱟᱢ ᱥᱟᱵᱥᱠᱨᱟᱭᱤᱵ ᱜᱟᱛᱮ ᱠᱚ ᱟᱨ ᱵᱟᱝ ᱥᱟᱵᱥᱠᱨᱟᱭᱤᱵ ᱜᱟᱛᱮ ᱠᱚᱦᱚᱸ᱾ ᱛᱚ ᱛᱮᱦᱮᱧ ᱟᱹᱞᱤᱧ ᱱᱚᱰᱮ ᱱᱟᱦᱟᱜ ᱡᱟᱛᱨᱟ ᱜᱩᱯᱤ ᱠᱟᱹᱱᱦᱟᱹᱭ ᱚᱯᱮᱨᱟ ᱨᱮ ᱟᱹᱞᱤᱧ ᱫᱚᱞᱤᱧ ᱠᱟᱹᱢᱤᱭᱟ, ᱢᱟᱱᱮ ᱰᱟᱱᱥ ᱟᱹᱞᱤᱧ᱾ ᱟᱫᱚ ᱛᱮᱦᱮᱧ ᱧᱤᱫᱟᱹ ᱟᱞᱮ ᱱᱚᱣᱟ ᱵᱷᱟᱞᱩᱠᱛᱚᱲᱟ ᱯᱨᱳᱜᱨᱟᱢ ᱦᱩᱭᱱᱟ, ᱛᱚ ᱵᱟᱦᱟᱫᱩᱨ ᱥᱟᱨ ᱛᱟᱹᱠᱤᱱ ᱦᱚᱸᱠᱤᱱ ᱛᱟᱦᱮᱸ ᱠᱟᱱᱟ᱾ ᱟᱨ ᱧᱤᱫᱟᱹ ᱢᱟ ᱡᱟᱦᱟᱸ ᱯᱨᱳᱜᱨᱟᱢ ᱦᱩᱭᱱᱟ, ᱟᱫᱚ ᱛᱮᱦᱮᱧ ᱥᱮᱛᱟᱜ ᱱᱚᱜᱼᱚᱭ ᱵᱮᱥ ᱴᱷᱤᱠ ᱱᱟᱦᱟᱜ ᱵᱟᱦᱟᱫᱩᱨ ᱥᱟᱨ ᱛᱟᱹᱠᱤᱱ ᱥᱟᱞᱟᱜ ᱜᱟᱯᱟᱞᱢᱟᱨᱟᱣ ᱦᱩᱭᱱᱟ᱾ ᱟᱨ ᱟᱹᱠᱤᱱ ᱦᱚᱸ ᱢᱤᱫᱴᱤᱡ ᱵᱟᱲᱟᱭ ᱜᱮᱭᱟᱯᱮ, ᱵᱟᱦᱟᱫᱩᱨ ᱥᱟᱨ ᱛᱟᱹᱠᱤᱱ ᱫᱚ ᱟᱹᱰᱤ ᱯᱷᱮᱢᱟᱥ ᱮᱠᱴᱚᱨ, ᱠᱚᱢᱮᱰᱤ, ᱢᱟᱱᱮ ᱠᱚᱢᱮᱰᱤ ᱮᱠᱴᱚᱨ ᱠᱟᱱᱟ ᱠᱤᱱ᱾ ᱟᱫᱚ ᱱᱟᱦᱟᱜ ᱟᱹᱠᱤᱱ ᱥᱟᱞᱟᱜ ᱛᱮᱦᱮᱧ ᱱᱚᱜᱼᱚ ᱱᱚᱝᱠᱟ ᱨᱚᱯᱚᱲ ᱵᱟᱲᱟ ᱦᱩᱭᱱᱟ᱾ ᱟᱫᱚ ᱞᱤᱧ ᱞᱟᱹᱭᱮᱫᱼᱟ, ᱟᱫᱚ ᱟᱹᱠᱤᱱ ᱥᱟᱞᱟᱜ ᱢᱤᱫᱴᱤᱡ ᱥᱮᱞᱯᱷᱤ ᱟᱨ ᱵᱟ ᱡᱟᱦᱟᱸ ᱵᱞᱚᱜ ᱵᱷᱤᱰᱤᱭᱳ ᱤᱫᱤ ᱠᱟᱛᱮᱫ ᱛᱮᱦᱮᱧ ᱱᱟᱦᱟᱜ ᱱᱚᱣᱟ ᱵᱷᱤᱰᱤᱭᱳ ᱞᱤᱧ ᱵᱮᱱᱟᱣᱮᱫᱼᱟ᱾ ᱛᱚ ᱥᱟᱵᱥᱠᱨᱟᱭᱤᱵ ᱜᱟᱛᱮ ᱠᱚᱦᱚᱸ ᱟᱨ ᱵᱟᱝ ᱥᱟᱵᱥᱠᱨᱟᱭᱤᱵ ᱜᱟᱛᱮ ᱠᱚᱦᱚᱸ, ᱛᱚ ᱵᱟᱦᱟᱫᱩᱨ ᱥᱟᱨ ᱥᱟᱞᱟᱜ ᱱᱚᱜᱼᱚᱭ ᱱᱟᱦᱟᱜ ᱜᱟᱯᱟᱞᱢᱟᱨᱟᱣ ᱦᱩᱭᱩᱜ ᱠᱟᱱᱟ᱾ ᱛᱚ ᱟᱯᱮ ᱢᱚᱱᱮ ᱨᱮᱫᱚ ᱚᱠᱟ ᱞᱮᱠᱟ ᱯᱮ ᱵᱩᱡᱷᱟᱹᱣᱮᱫᱼᱟ, ᱚᱱᱟ ᱫᱚ ᱦᱟᱸᱜ ᱵᱟᱹᱞᱤᱧ ᱞᱟᱹᱭ ᱫᱟᱲᱮᱭᱟᱜ ᱠᱟᱱᱟ᱾ ᱠᱚᱢᱮᱱᱴ ᱠᱟᱛᱮᱫ ᱱᱟᱦᱟᱜ ᱵᱟᱲᱟᱭ ᱦᱚᱪᱚ ᱞᱤᱧ ᱯᱮ᱾ ᱛᱚ ᱟᱹᱞᱤᱧ ᱞᱤᱧ ᱟᱥᱚᱜ ᱠᱟᱱᱟ, ᱵᱟᱦᱟᱫᱩᱨ ᱥᱟᱨ ᱛᱟᱹᱠᱤᱱ ᱠᱤᱪᱷᱤ ᱠᱤᱱ ᱞᱟᱹᱭ ᱧᱚᱜᱟ᱾ ᱪᱮᱫ ᱞᱤᱧ ᱞᱟᱹᱭᱟ, ᱟᱫᱚ ᱱᱚᱰᱮ ᱦᱟᱸᱜ ᱥᱮᱴᱮᱨ ᱦᱩᱭᱱᱟ᱾ ᱟᱨ ᱱᱚᱜᱼᱚᱭ ᱱᱤᱛ ᱡᱟᱦᱟᱸ ᱨᱮ ᱫᱩᱲᱩᱵ ᱦᱩᱭ ᱟᱠᱟᱱᱟ, ᱱᱚᱣᱟ ᱫᱚ ᱦᱟᱸᱜ ᱜᱩᱯᱤ ᱠᱟᱹᱱᱦᱟᱹᱭ ᱵᱚᱥ ᱠᱟᱱᱟ᱾ ᱱᱚᱜᱼᱚᱭ ᱤᱱᱥᱟᱭᱤᱰ ᱠᱟᱱᱟ, ᱵᱷᱤᱛᱤᱨ ᱯᱟᱥᱴᱟ᱾ ᱦᱳᱭ᱾ ᱟᱨ ᱚᱱᱟ ᱯᱨᱳᱜᱨᱟᱢ ᱦᱩᱭᱱᱟ, ᱟᱹᱰᱤ ᱫᱚᱢᱮ ᱠᱚ ᱦᱚᱲ ᱞᱮᱱᱟ ᱱᱚᱰᱮ ᱵᱷᱟᱞᱩᱠᱛᱚᱲᱟ ᱮᱨᱤᱭᱟ, ᱡᱟᱦᱟᱸ ᱵᱟᱞᱤᱜᱟᱹᱰᱤᱭᱟᱹ, ᱳᱭᱮᱥᱴ ᱵᱮᱝᱜᱚᱞ ᱨᱮᱱᱟᱜ ᱵᱟᱞᱤᱜᱟᱹᱰᱤᱭᱟᱹ ᱮᱨᱤᱭᱟ, ᱱᱚᱣᱟ ᱫᱚ ᱦᱟᱸᱜ ᱡᱷᱟᱲᱜᱨᱟᱢ ᱰᱤᱥᱴ ᱠᱟᱱᱟ᱾ ᱛᱚ ᱱᱚᱰᱮ ᱦᱟᱸᱜ ᱱᱚᱜᱼᱚᱭ ᱥᱮᱴᱮᱨ ᱦᱩᱭ ᱠᱟᱛᱮᱫ, ᱟᱹᱰᱤᱜᱟᱱ ᱯᱷᱮᱱᱥ ᱠᱚ ᱥᱟᱞᱟᱜ ᱦᱚᱸ ᱧᱮᱯᱮᱞ ᱦᱩᱭᱱᱟ ᱟᱨ ᱱᱩᱠᱤᱱ ᱦᱚᱸ, ᱟᱹᱠᱤᱱᱟᱜ ᱠᱟᱛᱷᱟ ᱞᱮᱠᱟᱛᱮ᱾ ᱟᱹᱠᱤᱱ ᱟᱹᱰᱤ ᱢᱟᱨᱟᱝ ᱯᱷᱮᱱᱥ ᱠᱟᱱᱟᱞᱤᱧ, ᱟᱹᱠᱤᱱᱟᱜ ᱪᱮᱱᱮᱞ ᱦᱚᱸ ᱰᱮᱞᱤ ᱞᱤᱧ ᱧᱮᱞᱟ᱾ ᱧᱮᱞ ᱵᱟᱲᱟᱭ ᱜᱮᱭᱟ ᱠᱤᱱ᱾ ᱛᱚ ᱚᱱᱟ ᱠᱷᱟᱹᱛᱤᱨ, ᱟᱨ ᱱᱚᱣᱟ ᱦᱟᱸᱜ ᱡᱟᱦᱟᱸ ᱛᱤᱱᱟᱹᱜ ᱜᱮ ᱦᱚᱲ ᱜᱮ ᱱᱤᱛᱚᱜ ᱯᱮ ᱧᱮᱞᱮᱫ ᱛᱟᱵᱚᱱᱟ ᱦᱟᱸᱜ, ᱥᱟᱵᱥᱠᱨᱟᱭᱤᱵ ᱛᱟᱵᱚᱱ ᱯᱮ ᱱᱚᱣᱟ ᱪᱮᱱᱮᱞ ᱦᱚᱸ᱾ ᱵᱷᱟᱹᱜᱤ ᱵᱷᱟᱹᱜᱤ ᱵᱷᱤᱰᱤᱭᱳ ᱠᱚ ᱦᱟᱸᱜ ᱠᱤᱱ ᱟᱲᱟᱜ ᱵᱟᱲᱟᱭᱟ ᱚᱱᱠᱟ ᱜᱮ᱾ ᱟᱹᱞᱤᱧ ᱫᱚ ᱡᱟᱹᱥᱛᱤ ᱫᱚ ᱱᱟᱦᱟᱜ ᱡᱟᱛᱨᱟ ᱨᱮ ᱢᱮᱱᱟᱜ ᱞᱤᱧᱟ ᱥᱮ, ᱟᱫᱚ ᱡᱟᱛᱨᱟ ᱠᱚᱨᱮᱱᱟᱜ ᱨᱤᱞᱮᱴᱮᱰ ᱡᱟᱦᱟᱸ ᱵᱷᱤᱰᱤᱭᱳ, ᱥᱤᱱ ᱠᱚ, ᱤᱢᱳᱥᱚᱱᱟᱞ ᱡᱟᱦᱟᱸ ᱜᱮ ᱰᱟᱱᱥ ᱠᱚ ᱞᱤᱧ ᱟᱲᱟᱜᱟ᱾ ᱟᱨ ᱵᱟᱫ ᱵᱟᱹᱠᱤ ᱥᱚᱢᱚᱭ ᱟᱞᱮ ᱢᱟ ᱡᱟᱹᱥᱛᱤ ᱡᱟᱛᱨᱟ ᱨᱮᱞᱮ ᱛᱟᱦᱮᱱᱟ ᱥᱮ, ᱟᱞᱵᱟᱢ ᱠᱚᱨᱟᱣ ᱞᱟᱹᱜᱤᱫ ᱦᱚᱸ ᱩᱱᱟᱹᱝ ᱥᱚᱢᱚᱭ ᱵᱟᱹᱪᱩᱜ ᱟᱹᱱᱤᱡ᱾ ᱦᱳᱭ, ᱟᱫᱚ ᱚᱱᱟᱛᱮ ᱡᱟᱹᱥᱛᱤ ᱫᱚ ᱟᱹᱞᱤᱧ ᱡᱟᱛᱨᱟ ᱤᱫᱤ ᱠᱟᱛᱮ ᱜᱮ ᱦᱟᱸᱜ ᱡᱟᱹᱥᱛᱤ ᱡᱟᱛᱨᱟ ᱨᱤᱞᱮᱴᱮᱰ ᱡᱟᱦᱟᱸ ᱛᱤᱱᱟᱹᱜ ᱜᱮ ᱱᱤᱭᱩᱡᱽ ᱠᱚᱯᱮ ᱧᱟᱢ ᱫᱟᱲᱮᱭᱟᱜᱼᱟ, ᱟᱨ ᱵᱟᱝ ᱱᱚᱰᱮᱱᱟᱜ ᱥᱤᱱ ᱠᱚ ᱠᱤᱪᱷᱩ ᱯᱮ ᱧᱮᱞ ᱫᱟᱲᱮᱭᱟᱜᱼᱟ᱾ ᱦᱳᱭ, ᱦᱳᱭ᱾ ᱜᱩᱯᱤ ᱠᱟᱹᱱᱦᱟᱹᱭ ᱚᱯᱮᱨᱟ ᱛᱤᱨᱮ ᱚᱠᱟ ᱪᱮᱫ ᱦᱩᱭᱱᱟ ᱥᱮ ᱪᱮᱫ? ᱦᱳᱭ, ᱛᱮᱦᱮᱧᱟᱜ ᱦᱩᱭᱱᱟ ᱚᱸᱰᱮ ᱫᱚ ᱩᱠᱩ ᱥᱟᱹᱜᱟᱹᱭ ᱛᱮᱢ ᱫᱩᱞᱟᱹᱲ ᱠᱤᱫᱤᱧ, ᱛᱟᱞᱟ ᱦᱚᱨ ᱨᱮᱢ ᱥᱤᱸᱫᱩᱨ ᱠᱤᱫᱤᱧ᱾ ᱦᱳᱭ᱾ ᱛᱚ ᱱᱤᱭᱟᱹ ᱛᱟᱭᱚᱢ ᱟᱨᱦᱚᱸ ᱦᱮᱱᱟᱜ ᱠᱟᱜᱼᱟ ᱩᱲᱤᱥᱥᱟ ᱟᱨ ᱵᱟᱝ ᱵᱮᱝᱜᱚᱞ, ᱡᱷᱟᱲᱠᱷᱚᱸᱰ ᱠᱚᱨᱮ ᱦᱚᱸ ᱦᱮᱱᱟᱜ ᱠᱟᱜᱼᱟ᱾ ᱟᱨ ᱡᱟᱦᱟᱸᱭ ᱠᱚᱜᱮ ᱚᱠᱟ ᱠᱚᱨᱮ ᱦᱟᱸᱜ ᱯᱮ ᱥᱮᱱᱚᱜ ᱠᱟᱱᱟ, ᱧᱮᱞ ᱛᱟᱵᱚᱱ ᱯᱮ ᱡᱟᱛᱨᱟ᱾ ᱦᱳᱭ᱾ ᱟᱨ ᱚᱠᱟ ᱞᱮᱠᱟ ᱱᱩᱠᱤᱱᱟᱜ ᱪᱮᱱᱮᱞ ᱢᱟᱫᱽᱫᱷᱚᱢ ᱛᱮ ᱡᱟᱦᱟᱸ ᱠᱚᱠᱚ ᱟᱲᱟᱜᱮᱜᱼᱟ, ᱚᱠᱟ ᱞᱮᱠᱟ ᱜᱟᱱᱚᱜ ᱠᱟᱱᱟ ᱵᱟᱝ ᱜᱟᱱᱚᱜ ᱠᱟᱱᱟ, ᱱᱚᱣᱟ ᱠᱚᱦᱚᱸ ᱠᱚᱢᱮᱱᱴ ᱠᱟᱛᱮ ᱯᱮ ᱵᱟᱲᱟᱭ ᱦᱚᱪᱚ ᱵᱟᱲᱟᱭ ᱦᱚᱪᱚ ᱯᱮ᱾ ᱦᱳᱭ, ᱦᱳᱭ᱾ ᱴᱷᱤᱠ ᱜᱮᱭᱟ ᱛᱚᱵᱮ, ᱟᱨ ᱪᱮᱫ? ᱟᱨ ᱪᱮᱫ ᱞᱤᱧ ᱞᱟᱹᱭᱟ? ᱟᱫᱚ ᱟᱹᱞᱤᱧ ᱞᱤᱧ ᱞᱟᱹᱭᱮᱜᱼᱟ, ᱟᱹᱞᱤᱧ ᱨᱮᱱ ᱯᱷᱮᱱᱥ ᱡᱟᱦᱟᱸ ᱢᱮᱱᱟᱜ ᱠᱚᱣᱟ, ᱟᱫᱚ ᱵᱟᱦᱟᱫᱩᱨ ᱥᱟᱨ ᱛᱟᱹᱠᱤᱱ ᱥᱟᱞᱟᱜ ᱱᱚᱣᱟ ᱢᱤᱫᱴᱮᱱ ᱵᱞᱚᱜ ᱵᱷᱤᱰᱤᱭᱳ ᱞᱤᱧ ᱟᱹᱜᱩ ᱠᱮᱜᱼᱟ᱾ ᱱᱚᱣᱟ ᱤᱫᱤ ᱠᱟᱛᱮ ᱟᱹᱞᱤᱧ ᱦᱟᱸᱜ ᱟᱹᱰᱤ ᱢᱟᱱᱮ ᱢᱚᱱᱮ ᱵᱷᱤᱛᱤᱨ ᱟᱹᱰᱤ ᱜᱚᱨᱚᱵᱽ ᱞᱤᱧ ᱞᱟᱹᱭᱮᱜᱼᱟ ᱡᱮ ᱢᱟᱱᱮ ᱯᱷᱮᱢᱟᱥ ᱮᱠᱴᱚᱨ, ᱠᱚᱢᱮᱰᱤ ᱮᱠᱴᱚᱨ ᱞᱤᱧ ᱟᱹᱜᱩ ᱫᱟᱲᱮ ᱠᱟᱣᱫᱮᱭᱟ᱾ ᱱᱚᱣᱟ ᱜᱮ ᱢᱤᱫᱴᱮᱱ ᱟᱹᱰᱤ ᱟᱹᱰᱤ ᱨᱟᱹᱥᱠᱟᱹ ᱨᱮᱱᱟᱜ ᱠᱟᱛᱷᱟ᱾ ᱢᱟᱱᱮ ᱱᱚᱝᱠᱟᱱ ᱮᱠᱴᱚᱨ ᱧᱟᱢ ᱫᱚ ᱢᱟᱱᱮ ᱦᱚᱴᱟᱛ ᱫᱚ ᱵᱟᱭ ᱥᱚᱢᱵᱷᱚᱵᱚᱜᱼᱟ᱾ ᱡᱟᱦᱟᱸ ᱯᱮ ᱧᱮᱞ ᱠᱮᱫ ᱠᱤᱱᱟ, ᱦᱳᱭ, ᱡᱟᱦᱟᱸ ᱛᱤᱥ ᱠᱚᱨᱮ ᱜᱮ ᱱᱟᱦᱟᱜ ᱱᱚᱣᱟ᱾ ᱟᱫᱚ ᱟᱹᱠᱤᱱ ᱦᱚᱸ ᱚᱵᱚᱥᱥᱚ ᱪᱤᱠᱟᱹᱜ ᱠᱟᱱᱟ, ᱟᱹᱠᱤᱱ ᱦᱚᱸ ᱥᱚᱛᱚᱱᱛᱨᱚ ᱰᱮᱞᱤ ᱵᱷᱤᱰᱤᱭᱳ ᱠᱤᱱ ᱠᱚᱨᱟᱣᱮᱫᱼᱟ ᱥᱮ, ᱟᱹᱠᱤᱱ ᱦᱚᱸ ᱵᱮᱥᱛᱚ ᱨᱮ ᱢᱮᱱᱟᱜ ᱠᱤᱱᱟ᱾ ᱡᱟᱦᱟᱸ ᱯᱚᱨᱮ ᱱᱚᱝᱠᱟ ᱥᱩᱨ ᱥᱩᱯᱩᱨ ᱫᱚ ᱦᱟᱸᱜ ᱵᱟᱝ ᱧᱟᱯᱟᱢ ᱦᱩᱭ ᱠᱟᱱᱟ᱾ ᱦᱳᱭ᱾ ᱛᱚ ᱜᱟᱛᱮ ᱠᱚ, ᱟᱨ ᱪᱮᱫ ᱤᱧ ᱞᱟᱹᱭᱟ, ᱩᱯᱨᱩᱢ ᱢᱟ ᱦᱩᱭᱱᱟ, ᱟᱨ ᱜᱟᱞᱢᱟᱨᱟᱣ ᱨᱮᱱᱟᱜ ᱢᱟ ᱟᱹᱰᱤ ᱜᱟᱱ ᱜᱮ ᱢᱮᱱᱟᱜ ᱜᱮᱭᱟ, ᱟᱨ ᱥᱚᱨᱴ ᱴᱟᱭᱤᱢ ᱨᱮ ᱚᱱᱠᱟ ᱱᱟᱦᱟᱜ ᱵᱟᱭ ᱩᱭᱦᱟᱹᱨ ᱜᱚᱫᱚᱜ ᱠᱟᱱᱟ᱾ ᱩᱭᱦᱟᱹᱨ ᱩᱭᱦᱟᱹᱨ ᱛᱮ ᱠᱷᱟᱱ ᱟᱹᱰᱤ ᱜᱟᱱ ᱜᱮ ᱩᱭᱦᱟᱹᱨᱚᱜ ᱜᱮᱭᱟ᱾ ᱦᱳᱭ᱾ ᱟᱹᱰᱤ ᱜᱟᱱ ᱡᱷᱟᱹᱞᱚᱜᱼᱟ ᱵᱷᱤᱰᱤᱭᱳ ᱠᱚ᱾ ᱦᱳᱭ᱾ ᱟᱫᱚ ᱛᱮᱦᱮᱧ ᱫᱚ ᱤᱧ ᱟᱥᱟᱭᱮᱫ ᱟᱹᱧ ᱱᱤᱝᱠᱟᱹ ᱜᱮ᱾ ᱦᱳᱭ᱾ ᱛᱚ ᱯᱨᱟᱭ ᱟᱜᱚ ᱠᱚ ᱟᱨ ᱡᱟᱦᱟᱸ ᱜᱮ ᱱᱟᱦᱟᱜ ᱧᱟᱯᱟᱢ ᱦᱩᱭᱩᱜ ᱜᱮᱭᱟ ᱦᱟᱸᱜ, ᱟᱨ ᱟᱹᱠᱤᱱᱟᱜ ᱡᱟᱦᱟᱸ ᱜᱮ ᱠᱚᱢᱮᱰᱤ ᱵᱷᱤᱰᱤᱭᱳ ᱠᱚᱠᱤᱱ ᱤᱭᱟᱹᱭᱟ, ᱚᱱᱟ ᱤᱫᱤ ᱜᱮ ᱟᱹᱠᱤᱱᱟᱜ ᱦᱚᱸ ᱪᱮᱱᱮᱞ ᱦᱚᱸ ᱧᱮᱞ ᱛᱟᱹᱠᱤᱱ ᱯᱮ᱾ ᱟᱨ ᱱᱚᱣᱟ ᱟᱹᱠᱤᱱᱟᱜ ᱴᱷᱮᱱ ᱦᱟᱸᱜ ᱟᱹᱞᱤᱧ ᱞᱤᱧ ᱟᱨᱫᱟᱥᱚᱜ ᱠᱟᱱᱟ, ᱟᱹᱠᱤᱱ ᱛᱷᱨᱩ ᱛᱮ ᱡᱮᱢᱛᱤ ᱟᱹᱞᱤᱧ ᱦᱚᱸ ᱠᱤᱪᱷᱩ ᱥᱟᱯᱳᱨᱴ ᱮᱢᱟᱞᱤᱧ ᱯᱮ, ᱟᱹᱞᱤᱧ ᱦᱚᱸ ᱡᱮᱢᱛᱤ ᱟᱜᱚ ᱠᱚ ᱱᱚᱝᱠᱟ ᱦᱟᱸᱜ ᱞᱤᱧ ᱵᱟᱲᱦᱟᱣ ᱤᱫᱤᱭᱟ ᱢᱮᱱᱛᱮ ᱞᱤᱧ ᱟᱥᱚᱜ ᱠᱟᱱᱟ᱾ ᱴᱷᱤᱠ᱾ ᱢᱟ ᱛᱚᱵᱮ ᱡᱚᱦᱟᱨ ᱜᱮ᱾